ᱠᱷᱟᱹᱞᱤ ᱥᱟᱨᱟ ᱜᱷᱟᱹᱲᱤᱡ ᱜᱮ ᱪᱚᱠᱞᱮᱴ ᱠᱚ ᱡᱚᱢᱟ, ᱚᱱᱟ ᱠᱷᱟᱹᱲᱤ ᱪᱚᱠᱞᱮᱴ᱾ ᱦᱮᱸ, ᱛᱟᱜᱽᱲᱟ ᱜᱮ ᱦᱩᱭ ᱠᱟᱱᱟ, ᱟᱫᱚ ᱨᱟᱹᱥᱠᱟᱹ ᱜᱮ ᱵᱩᱡᱷᱟᱹᱜ ᱠᱟᱱᱟ᱾ ᱨᱚᱯᱚᱜ ᱫᱚ ᱦᱩᱭ ᱠᱟᱱᱟ ᱱᱚᱜᱼᱚ ᱱᱚᱰᱮ, ᱱᱚᱛᱮ ᱨᱮᱦᱚᱸ ᱢᱤᱫᱴᱮᱱ ᱪᱮᱫ ᱪᱚ ᱦᱩᱭ ᱠᱟᱱᱟ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱩᱜᱼᱩ ᱱᱩᱭ ᱜᱤᱫᱽᱨᱟᱹ ᱪᱮᱫ ᱞᱮᱠᱟ ᱡᱟᱞᱟ ᱪᱟᱵᱟ ᱠᱤᱫᱤᱧ ᱫᱚ᱾ ᱡᱟᱞᱟ ᱠᱮᱫ ᱢᱮᱭᱟ? ᱫᱚᱢᱮ ᱡᱟᱞᱟ ᱪᱟᱵᱟ ᱠᱤᱫᱤᱧᱟ ᱠᱷᱟᱹᱞᱤ᱾ ᱚ ᱦᱚᱸ᱾ ᱠᱷᱟᱹᱞᱤ ᱥᱟᱨᱟ ᱜᱷᱟᱹᱲᱤᱡ ᱜᱮ ᱪᱚᱠᱞᱮᱴ ᱠᱚ ᱡᱚᱢᱟ, ᱚᱱᱟ ᱠᱷᱟᱹᱲᱤ ᱪᱚᱠᱞᱮᱴ᱾ ᱦᱮᱸ᱾ ᱟᱨ ᱟᱡ ᱟᱭᱳ ᱫᱚ ᱚᱠᱟᱭᱮᱱᱟᱭ? ᱟᱡ ᱟᱭᱳ ᱫᱚ ᱚᱠᱟ ᱛᱮᱪᱚ ᱪᱟᱞᱟᱣ ᱠᱟᱱ, ᱵᱟᱝ ᱫᱚ ᱫᱟᱜ ᱥᱮᱱ ᱥᱮ ᱚᱠᱟ ᱥᱮᱱ᱾ ᱟᱨ ᱫᱚᱠᱟᱱ ᱵᱟᱢ ᱪᱟᱞᱟᱣ ᱞᱮᱱᱠᱷᱟᱱ ᱫᱚ᱾ ᱱᱩᱭ ᱫᱚ ᱟᱡ ᱡᱷᱤ ᱥᱮ ᱟᱡ ᱠᱟᱹᱠᱤ ᱠᱟᱱᱟᱭ? ᱦᱮᱸ? ᱱᱩᱭ ᱫᱚ ᱟᱡ ᱡᱷᱤ ᱥᱮ ᱟᱡ ᱠᱟᱹᱠᱤ? ᱟᱡ ᱠᱟᱹᱠᱤ᱾ ᱟᱭᱯᱷᱳᱱ ᱵᱟᱞᱟ ᱠᱟᱱᱟᱭ ᱱᱩᱭ ᱛᱟᱞᱮ ᱫᱚ ᱱᱟᱦᱟᱜ᱾ ᱟᱭᱯᱷᱳᱱ ᱵᱟᱞᱟ ᱠᱟᱱᱟ᱾ ᱛᱤᱱᱟᱹᱜ ᱛᱮᱢ ᱦᱟᱛᱟᱣ ᱠᱟᱜᱼᱟ ᱟᱭᱯᱷᱳᱱ? 60,000 ᱛᱮ᱾ ᱚ, ᱩᱱᱟᱹᱜ ᱠᱚᱢ? ᱦᱳᱭ᱾ ᱤᱱᱟᱹᱜ ᱠᱚᱢᱟᱜ ᱜᱮ ᱥᱟᱵ ᱦᱩᱭᱩᱜᱼᱟ᱾ ᱩᱱᱠᱩ ᱫᱚ ᱵᱮᱜᱽ ᱠᱚᱠᱚ ᱵᱟᱭᱮᱫ ᱛᱟᱠᱚᱣᱟ ᱵᱤᱴᱤ ᱛᱟᱠᱚ᱾ ᱦᱮᱸ, ᱵᱟᱭ ᱟᱞᱮ᱾ ᱚᱱᱟ ᱠᱮᱢᱯ ᱵᱷᱤᱛᱤᱨ ᱠᱚ ᱵᱟᱭᱮᱜᱼᱟ ᱱᱟᱦᱟᱜ᱾ ᱟᱨ ᱠᱮᱢᱯ ᱛᱟᱞᱮ ᱫᱚ ᱱᱟᱦᱟᱜ ᱞᱚᱵᱽ ᱜᱮ ᱮᱠᱫᱚᱢ ᱵᱮᱝᱠ ᱚᱯᱷ ᱤᱱᱰᱤᱭᱟ᱾ ᱴᱷᱤᱠ ᱜᱮᱭᱟ ᱛᱟᱵᱚᱱ, ᱠᱮᱢᱯ ᱞᱮ ᱥᱮᱴᱮᱨᱮᱱᱟ᱾ ᱟᱫᱚ ᱱᱤᱛᱚᱜ ᱫᱚ ᱡᱟᱨ ᱡᱮᱢᱚᱱ ᱚᱲᱟᱜ ᱠᱚ ᱪᱟᱞᱟᱜᱼᱟ᱾ ᱟᱨ ᱱᱩᱠᱩ ᱵᱤᱴᱤ ᱛᱟᱠᱚ ᱫᱚ ᱱᱟᱦᱟᱜ ᱠᱮᱢᱯ ᱨᱮᱜᱮ ᱠᱚ ᱛᱟᱦᱮᱱᱟ ᱱᱟᱦᱟᱜ ᱱᱩᱠᱩ ᱫᱚ᱾ ᱟᱨ ᱚᱱᱟ ᱴᱷᱟᱹᱣᱠᱟᱹᱭᱮᱱᱟ ᱱᱟᱦᱟᱜ 16 ᱛᱟᱹᱨᱤᱠᱷ ᱡᱟᱦᱟᱱᱟᱜ ᱵᱚᱱ ᱠᱮᱱᱥᱮᱞ ᱠᱮᱫ ᱫᱚ ᱱᱟᱦᱟᱜ ᱫᱟᱜ ᱡᱟᱹᱯᱩᱫ ᱠᱷᱟᱹᱛᱤᱨ, ᱚᱱᱟ ᱫᱚ ᱱᱟᱦᱟᱜ 19 ᱛᱟᱹᱨᱤᱠᱷ ᱵᱚᱱ ᱴᱷᱟᱹᱣᱠᱟᱹ ᱠᱮᱜᱼᱟ᱾ ᱟᱨ 19 ᱛᱟᱹᱨᱤᱠᱷ ᱵᱚᱱ ᱠᱚᱨᱟᱣᱮᱜᱼᱟ ᱱᱟᱦᱟᱜ, ᱦᱤᱡᱩᱜ ᱛᱟᱵᱚᱱ ᱯᱮ, ᱦᱮᱸ ᱪᱮ᱾ ᱥᱮᱛᱟᱜ ᱞᱮ ᱯᱟᱨᱚᱢᱮᱱ ᱫᱚ ᱜᱷᱟᱹᱴᱤ ᱨᱮ, ᱚᱱᱟ ᱜᱷᱟᱹᱴᱤ ᱨᱮ ᱜᱟᱹᱰᱤ ᱮᱠᱥᱤᱰᱮᱱᱴ ᱟᱠᱟᱱᱟ, ᱚᱱᱟ ᱠᱟᱹᱴᱤᱡ ᱫᱮᱞᱟ ᱵᱚᱱ ᱧᱮᱞ ᱧᱚᱜ ᱞᱮᱜᱮ᱾ ଉଧର ତେ ଦେଖ, ଏଇଡ଼ୁ ମାରି ଆର ଭଳେଇକି ରଖିଦେଇଛି ଏକାଥରେ। ᱱᱚᱜᱼᱚ ᱱᱚᱰᱮ ᱨᱚᱯᱚᱜ ᱫᱚ ᱦᱩᱭ ᱠᱟᱱᱟ, ᱱᱚᱜᱼᱚ ᱱᱚᱰᱮ ᱯᱩᱨᱟᱹ ᱱᱚᱜᱼᱚ ᱱᱚᱰᱮ ᱠᱚ ᱨᱚᱯᱚᱜ ᱠᱟᱛᱮ ᱪᱚᱠᱲᱮ ᱟᱠᱟᱫᱮᱭᱟ ᱠᱚ᱾ ᱟᱨ ᱪᱚᱠᱲᱮ ᱠᱟᱛᱮ ᱨᱚᱯᱚᱜ ᱠᱟᱛᱮ ᱦᱟᱱᱮ ᱦᱟᱸᱰᱮ ᱟᱡ ᱫᱚᱭ ᱪᱟᱞᱟᱣ ᱟᱠᱟᱱᱟ᱾ ᱟᱨ ᱦᱟᱸᱰᱮ ᱥᱚᱢᱵᱚᱫ ᱟᱠᱟᱱᱟᱭ ᱦᱟᱹᱱᱤ ᱞᱚᱵᱽ ᱜᱮ᱾ ᱟᱨ ᱱᱚᱛᱮ ᱨᱮ ᱜᱟᱹᱰᱤ ᱠᱚ ᱡᱟᱢ ᱧᱚᱜ ᱟᱠᱟᱱᱟ᱾ ᱟᱞᱮ ᱦᱚᱸ ᱱᱟᱥᱮ ᱱᱟᱥᱮ ᱡᱟᱢ ᱨᱮᱞᱮ ᱯᱟᱲᱟᱣ ᱧᱚᱜ ᱞᱮᱱᱟ᱾ ᱟᱫᱚ ᱵᱚᱨᱚ ᱞᱮ ᱵᱩᱡᱷᱟᱹᱣᱮᱫ ᱜᱮ ᱛᱟᱦᱮᱸᱫ, ᱯᱟᱞᱮ ᱵᱚᱱ ᱯᱷᱟᱥᱟᱣ ᱴᱷᱤᱠᱚᱜᱼᱟ ᱡᱟᱢ ᱠᱚᱨᱮ᱾ ᱟᱫᱚ ᱡᱟᱠ, ᱢᱚᱴᱟᱢᱩᱴᱤ ᱯᱟᱨᱚᱢᱚᱜ ᱠᱟᱱᱟᱞᱮ ᱱᱤᱛᱚᱜ ᱫᱚ ᱱᱟᱦᱟᱜ, ᱵᱮᱥᱤ ᱫᱚ ᱵᱟᱭ ᱡᱟᱢ ᱜᱚᱫ ᱟᱠᱟᱱᱟ᱾ ᱱᱤᱛᱚᱜ ᱜᱮ ᱦᱩᱭ ᱠᱟᱱᱟ ᱯᱟᱞᱮ᱾ ᱛᱮᱦᱮᱧ ᱱᱟᱜ ᱜᱷᱟᱹᱴᱤ ᱵᱚᱱᱫ ᱨᱮᱱᱟᱜ ᱢᱮᱱᱟᱜᱼᱟ ᱥᱮ, ᱚᱱᱟᱛᱮ ᱱᱟᱜ ᱟᱸᱜᱟᱛ ᱨᱮ ᱱᱟᱜ ᱦᱟᱸᱰᱮ ᱠᱷᱚᱱᱟᱜ ᱫᱚᱞᱮ ᱦᱮᱡ ᱮᱱᱟ᱾ ᱦᱟᱸᱰᱮ ᱢᱚᱴᱟᱢᱩᱴᱤ 4:58 ᱥᱮᱫ ᱨᱮᱞᱮ ᱞᱟᱲᱟᱣ ᱠᱟᱱᱟ ᱱᱟᱜ, ᱡᱟᱦᱟᱸ ᱨᱮ ᱯᱷᱤᱞᱰ ᱦᱚᱞᱟ ᱡᱟᱛᱨᱟ ᱱᱟᱜ ᱠᱮᱱᱥᱮᱞ ᱮᱱ ᱫᱚ᱾ ᱚᱸᱰᱮ ᱡᱟᱛᱨᱟ ᱠᱮᱱᱥᱮᱞ ᱮᱱ ᱠᱷᱟᱹᱛᱤᱨ ᱱᱟᱜ ᱮᱠᱫᱚᱢ 4:58 ᱨᱮ ᱚᱸᱰᱮ ᱠᱷᱚᱱᱟᱜ ᱞᱮ ᱞᱟᱲᱟᱣ ᱠᱟᱱᱟ᱾ ᱛᱟᱨᱯᱚᱨᱮ ᱱᱤᱛᱚᱜ ᱱᱟᱜ ᱥᱟᱰᱮ ᱠᱟᱱᱟ, 8ᱴᱟ ᱥᱟᱰᱮ ᱞᱟᱹᱜᱤᱫ ᱱᱟᱜ᱾ ᱟᱫᱚ ᱵᱤᱥᱚᱭ ᱨᱮ ᱠᱟᱹᱴᱤᱡ ᱢᱤᱫ ᱜᱷᱟᱹᱲᱤᱡ ᱞᱮ ᱛᱤᱸᱜᱩ ᱞᱮᱱᱟ, ᱚᱸᱰᱮ ᱪᱟ ᱠᱚᱞᱮ ᱧᱩ ᱵᱟᱲᱟ ᱠᱮᱜᱼᱟ᱾ ᱛᱟᱨᱯᱚᱨᱮ ᱱᱤᱛᱚᱜ ᱫᱚ ᱱᱟᱜ ᱜᱷᱟᱹᱴᱤ ᱞᱮ ᱯᱟᱨᱚᱢᱮᱜᱼᱟ᱾ ᱯᱟᱞᱮᱫ ᱱᱟᱜ ᱡᱟᱢ ᱠᱚᱫᱚ ᱵᱟᱞᱮ ᱧᱟᱢᱟ ᱯᱟᱞᱮᱫ ᱱᱟᱜ᱾ ᱛᱟᱦᱞᱮ ᱪᱮᱫ ᱡᱚᱢ ᱭᱟ? ᱦᱟᱸᱰᱮ ᱢᱤᱫᱴᱟᱝ ᱮ ᱥᱚᱢᱵᱚᱫ ᱟᱠᱟᱱᱟ᱾ ᱢᱟ᱾ ᱭᱟ, ᱦᱚᱨ ᱵᱟᱹᱜᱤᱭᱟᱛᱮ ᱟᱢ ᱫᱚ ᱚᱠᱟ ᱥᱮᱱᱮᱢ ᱞᱟᱜᱟ ᱠᱮᱭᱟ? ᱰᱟᱵᱚᱨ ᱠᱚᱲᱟ ᱟᱸᱜᱟᱢᱮᱢ᱾ ᱦᱮᱸ? ᱱᱚᱛᱮ ᱨᱮᱦᱚᱸ ᱢᱤᱫᱴᱟᱝ ᱪᱮᱫ ᱪᱚ ᱦᱩᱭ ᱟᱠᱟᱱᱟ᱾ ᱢᱚᱭᱮ ᱢᱚᱭᱮ ᱯᱟᱞᱮ᱾ ᱱᱚᱜᱼᱚ ᱱᱚᱰᱮ ᱠᱩᱸᱫᱽᱨᱩ ᱡᱟᱹᱱᱩᱢ ᱠᱚᱠᱚ ᱫᱚᱦᱚ ᱟᱠᱟᱫ᱾ ᱦᱳᱭ, ᱦᱳᱭ᱾ ᱱᱚᱣᱟ ᱫᱚ ᱥᱟᱞᱟ ᱠᱷᱟᱭᱚ ᱠᱟᱱᱟ᱾ ᱱᱩᱭ ᱫᱚ ᱱᱟᱜ ᱪᱤᱠᱟᱹ ᱟᱠᱟᱱ ᱪᱚ, ᱞᱟᱸᱜᱟ ᱜᱚᱫ ᱟᱠᱟᱱᱟᱭ ᱯᱟᱞᱮ᱾ ᱦᱳᱭ᱾ ᱚᱱᱟ ᱠᱷᱟᱹᱛᱤᱨ ᱜᱮ, ᱦᱳᱭ᱾ ᱞᱟᱸᱜᱟ ᱠᱷᱟᱹᱛᱤᱨ ᱜᱮ ᱱᱚᱣᱟ ᱫᱚ ᱱᱚᱝᱠᱟ ᱡᱟᱦᱟᱸ ᱡᱚᱢ ᱥᱟᱞᱟ ᱠᱚ ᱮᱢᱟ ᱠᱚ᱾ ᱟᱨ ᱢᱮᱛᱟᱭ ᱢᱮ, ᱱᱚᱵᱤᱱ ᱯᱚᱴᱱᱟᱭᱚᱠ ᱢᱤᱴᱤᱝ ᱢᱮᱱᱟᱜᱼᱟ, ᱡᱚᱛᱚ ᱥᱤᱢ ᱠᱚ ᱪᱟᱞᱟᱜ ᱪᱟᱵᱟᱜ ᱠᱟᱱᱟ ᱜᱟᱹᱰᱤ᱾ ᱦᱳᱭ, ᱦᱳᱭ᱾ ᱢᱤᱴᱤᱝ ᱠᱚ ᱪᱟᱞᱟᱜ ᱠᱟᱱᱟ ᱱᱩᱠᱩ ᱥᱤᱢ ᱫᱚ ᱱᱟᱦᱟᱜ᱾ ᱦᱮᱸ, ᱢᱤᱴᱤᱝ᱾ ᱨᱤᱡᱟᱨᱵᱷ ᱠᱟᱛᱮ᱾ ᱦᱮᱸ, ᱢᱟ ᱠᱚᱲᱟ ᱠᱟᱛᱷᱟ ᱨᱮ᱾ ᱱᱩᱭ ᱞᱮ ᱪᱤᱠᱟᱹᱧ ᱠᱟᱱᱟ ᱭᱟ᱾ ᱟᱡ ᱮ ᱢᱮᱱᱟ, ᱵᱟᱱᱫᱩᱠ ᱜᱮ ᱯᱟᱞᱮ ᱡᱚᱥ ᱦᱩᱭᱩᱜᱼᱟ᱾ ᱜᱩᱲᱤ ᱢᱟᱨᱤ ᱫᱮᱵᱚ ᱱᱟ ᱠᱤᱥᱮ᱾ ᱚᱠᱚᱭ ᱪᱮᱫ ᱢᱮᱱᱟ ᱱᱟ ᱰᱟᱹᱨ ᱫᱚ? ᱵᱩᱴ ᱪᱷᱚᱞᱟ ᱰᱟᱹᱨ᱾ ᱱᱚᱰᱮ ᱦᱚᱸ ᱟᱛᱨᱟ ᱡᱟᱢ ᱞᱟᱜᱟᱣ ᱠᱟᱱᱟ᱾ ᱱᱚᱰᱮ ᱫᱚ ᱱᱟᱜ ᱨᱚᱯᱚᱜ ᱫᱚ ᱵᱟᱭ ᱨᱚᱯᱚᱜ ᱠᱟᱱᱟ, ᱩᱱᱤ ᱜᱟᱹᱰᱤ ᱪᱤᱠᱟᱹ ᱪᱚ ᱯᱨᱚᱵᱞᱮᱢ ᱟᱠᱟᱱᱟ᱾ ᱩᱱᱤ ᱵᱨᱮᱠ ᱰᱟᱣᱩᱱ ᱟᱠᱟᱱᱟ᱾ ᱱᱩᱠᱩ ᱪᱤᱠᱟᱹᱜ ᱠᱟᱱ ᱪᱚᱠᱚ ᱱᱩᱠᱩ? ᱱᱩᱠᱩ ᱵᱚᱨᱚᱜ ᱠᱟᱱᱟ ᱠᱚ᱾ ᱩᱱᱤ ᱦᱚᱯᱚᱱ ᱯᱟᱯᱟ᱾ ᱩᱱᱤ ᱢᱤᱫᱴᱮᱱ᱾ ᱩᱱᱠᱤᱱ ᱵᱟᱨᱭᱟ ᱦᱟᱱᱛᱮ ᱨᱮᱠᱤᱱ ᱫᱩᱲᱩᱵ ᱟᱠᱟᱱᱟ᱾ ᱩᱱᱠᱤᱱ ᱦᱟᱱᱟ ᱫᱷᱟᱨᱮ, ᱦᱟᱱᱟ ᱫᱷᱟᱨᱮ, ᱦᱟᱱᱟ ᱫᱷᱟᱨᱮ᱾ ᱱᱩᱠᱤᱱ ᱧᱮᱞ ᱴᱷᱤᱠᱟᱹ ᱩᱱᱠᱤᱱ᱾ ᱜᱟᱫᱟ ᱟᱠᱟᱱᱟ ᱱᱩᱠᱩ᱾ ᱞᱮᱠᱟ ᱠᱚ ᱢᱟᱨᱫᱷᱟᱹᱣ ᱮᱭᱟ᱾ ᱫᱩᱣᱟᱹᱨ ᱥᱟᱹᱲᱤᱢ ᱢᱟ᱾ ᱱᱚᱰᱮ ᱫᱚ ᱢᱩᱫᱽᱨᱤ ᱠᱟᱱᱟ ᱱᱚᱣᱟ ᱫᱚ᱾ ᱵᱚᱸᱜᱟ ᱢᱮᱱᱟᱭᱟ ᱫᱩᱣᱟᱹᱨ ᱥᱩᱬᱤ᱾ ᱱᱚᱣᱟ ᱠᱚ ᱯᱩᱨᱟᱹ ᱠᱚ ᱥᱟᱯᱷᱟᱭᱮᱜᱼᱟ, ᱛᱟᱨᱯᱚᱨᱮ ᱱᱟᱦᱟᱜ ᱱᱚᱝᱠᱟ ᱛᱮᱠᱚ ᱱᱚᱣᱟ ᱠᱚ ᱫᱷᱤᱨᱤ ᱠᱚᱠᱚ ᱥᱟᱦᱟᱭᱟ ᱱᱟᱦᱟᱜ, ᱟᱨ ᱠᱚ ᱚᱥᱟᱨᱟ ᱦᱚᱨ ᱠᱚ᱾ ᱡᱟᱹᱥᱛᱤ ᱮᱠᱥᱤᱰᱮᱱᱴ ᱫᱚ ᱱᱚᱜᱼᱚ ᱱᱚᱰᱮ ᱜᱮ ᱵᱮᱥᱤ ᱦᱩᱭᱩᱜᱼᱟ, ᱱᱚᱜᱼᱚ ᱱᱟ ᱴᱟᱨᱱᱤᱝ ᱨᱮ, ᱚᱱᱟ ᱠᱚᱨᱮ ᱜᱮ᱾ ᱱᱚᱣᱟ ᱠᱚ ᱱᱚᱜᱼᱚᱭ ᱯᱷᱟᱨᱪᱟ ᱩᱛᱟᱹᱨ ᱠᱟᱱᱟ, ᱱᱚᱣᱟ ᱠᱚᱫᱚ ᱜᱟᱹᱰᱤ ᱧᱩᱨ ᱛᱮᱜᱮ ᱱᱚᱣᱟ ᱠᱚᱨᱮᱱᱟᱜ ᱫᱟᱨᱮ ᱠᱚᱫᱚ ᱠᱚ ᱩᱞᱴᱟᱹᱣ ᱪᱟᱵᱟ ᱟᱠᱟᱜᱼᱟ᱾ ᱛᱮ ᱠᱚ ᱰᱨᱟᱭᱵᱷᱟᱨ ᱠᱚᱠᱚ ᱞᱟᱜᱟ ᱤᱫᱤ ᱜᱮᱭᱟ ᱢᱤᱢᱤᱫ ᱫᱷᱟᱣ᱾ ᱦᱟᱱᱛᱮ ᱨᱮᱠᱚ ᱧᱮᱞᱟ ᱦᱚᱨ ᱵᱟᱹᱱᱩᱜᱼᱟ᱾ ᱚᱱᱟ ᱠᱚᱨᱮ ᱯᱩᱨᱟᱹ ᱠᱟᱹᱢᱤ ᱡᱳᱨᱥᱳᱨ ᱪᱟᱹᱞᱩ ᱟᱠᱟᱱᱟ ᱯᱩᱨᱟᱹ᱾ ᱚᱱᱟ ᱠᱚᱨᱮ ᱫᱚ ᱵᱳᱢ ᱯᱷᱳᱢ ᱠᱚᱠᱚ ᱞᱟᱜᱟᱣ ᱠᱟᱛᱮ ᱠᱚ ᱚᱴᱮᱡᱮᱜᱼᱟ ᱫᱟᱹᱲᱟᱹᱢ ᱫᱟᱹᱲᱟᱹᱢ᱾ ᱚᱸᱰᱮ ᱡᱚᱛᱚ ᱫᱷᱤᱨᱤ ᱠᱚ ᱱᱚᱰᱮ ᱠᱚ ᱟᱹᱜᱩ ᱠᱟᱛᱮ ᱠᱚ ᱜᱟᱫᱟ ᱟᱠᱟᱫᱼᱟ᱾ ᱱᱚᱜᱼᱚ ᱱᱚᱰᱮ ᱡᱟᱦᱟᱸ ᱛᱤᱱᱟᱹᱜ ᱠᱚ ᱚᱴᱮᱡ ᱠᱟᱛᱮ ᱠᱚ ᱯᱟᱹᱥᱤᱨᱮᱜᱼᱟ, ᱱᱚᱰᱮ ᱟᱹᱜᱩ ᱠᱟᱛᱮ ᱠᱚ ᱜᱟᱫᱟ ᱟᱠᱟᱫᱼᱟ ᱱᱚᱰᱮ᱾ ᱟᱨ ᱱᱩᱭ ᱵᱤᱴᱤ ᱫᱚ ᱜᱟᱹᱰᱤ ᱜᱚᱦᱚᱲ ᱟᱠᱟᱫᱼᱟᱭ᱾ ᱪᱮᱫ ᱜᱟᱹᱰᱤ ᱛᱟᱢ ᱵᱤᱴᱤ? ᱱᱤᱭᱟᱹ ᱫᱚ ᱰᱨᱮᱱ ᱜᱟᱹᱰᱤ ᱠᱟᱱᱟ᱾ ᱰᱨᱮᱱ ᱜᱟᱹᱰᱤ? ᱪᱮᱫ ᱰᱨᱮᱱ ᱜᱟᱹᱰᱤ ᱱᱚᱣᱟ ᱫᱚ? ᱠᱨᱮᱱ ᱜᱟᱹᱰᱤ ᱥᱮ ᱴᱨᱮᱱ ᱜᱟᱹᱰᱤ? ᱱᱚᱛᱮ ᱨᱮ ᱡᱳᱜᱮᱱ ᱵᱚᱭᱦᱟ ᱛᱟᱵᱚ ᱫᱮᱥᱤ ᱠᱟᱹᱴᱤᱡ ᱮ ᱪᱤᱠᱟᱹᱭᱮᱫᱼᱟ ᱱᱚᱣᱟ ᱫᱚ? ᱫᱚᱲᱟᱣ, ᱫᱚᱲᱟᱣ᱾ ᱜᱷᱩᱛᱟᱹ᱾ ᱜᱷᱩᱛᱟᱹᱭᱮᱫᱼᱟᱭ ᱫᱮᱥᱤ᱾ ᱟᱨ ᱤᱧ ᱫᱚ ᱛᱟᱵᱚᱱ ᱦᱟᱸᱜ ᱤᱧ ᱩᱰᱩᱠ ᱩᱛᱟᱹᱨᱚᱜ ᱞᱟᱹᱜᱤᱫ ᱱᱟ᱾ ᱟᱨ ᱱᱩᱭ ᱞᱟᱞᱟ ᱵᱟᱹᱵᱩ ᱚᱱᱛᱮ ᱪᱟᱞᱟᱜ ᱠᱟᱱᱟᱭ, ᱟᱵᱚ ᱥᱮᱫ ᱜᱮ ᱱᱟᱦᱟᱜ, ᱵᱚᱲᱟᱜᱩᱲᱟᱹ ᱥᱮᱱᱛᱮ ᱱᱟᱹᱭᱦᱟᱹᱨ ᱮ ᱪᱟᱞᱟᱜ ᱠᱟᱱᱟ᱾ ᱚᱠᱟ ᱨᱮ ᱛᱟᱢ ᱱᱟᱹᱭᱦᱟᱹᱨ ᱫᱚ? ᱥᱚᱥᱩᱨ ᱵᱟᱲᱤ᱾ ᱥᱚᱥᱩᱨ ᱵᱟᱲᱤ ᱡᱤᱱᱫᱟᱵᱟᱫ᱾ ᱛᱟᱞ ᱰᱟᱝᱨᱟ ᱠᱟᱞᱟᱡᱷᱟᱨᱤ᱾ ᱟᱫᱚ ᱱᱟᱦᱟᱜ ᱵᱚᱲᱟᱜᱩᱲᱟᱹ ᱥᱮᱱᱛᱮ ᱪᱟᱞᱟᱜᱼᱟᱭ, ᱟᱫᱚ ᱵᱚᱲᱟᱜᱩᱲᱟᱹ ᱫᱷᱟᱹᱵᱤᱡ ᱱᱟᱦᱟᱜ ᱤᱫᱤ ᱦᱚᱴᱚ ᱠᱟᱹᱧᱟ, ᱛᱟᱨᱯᱚᱨ ᱵᱚᱲᱟᱜᱩᱲᱟᱹ ᱠᱷᱚᱱᱟᱜ ᱦᱟᱱᱛᱮ ᱱᱟᱦᱟᱜ ᱤᱧ ᱟᱨᱦᱚᱸ ᱮᱴᱟᱜ ᱜᱟᱹᱰᱤᱧ ᱧᱮᱞᱟ᱾ ᱟᱨ ᱱᱚᱰᱮ ᱱᱩᱠᱩ ᱴᱨᱚᱠ ᱵᱟᱞᱟ ᱪᱤᱠᱟᱹᱭᱮᱱ ᱛᱟᱠᱚ ᱪᱚᱠᱚ, ᱰᱷᱤᱞᱮᱱ ᱛᱟᱠᱚ ᱯᱟᱞᱮ ᱫᱟᱜ ᱛᱮ᱾ ᱦᱮᱲᱮ ᱠᱟᱱᱟ, ᱦᱮᱲᱮ ᱠᱟᱱᱟ᱾ ᱟᱨ ᱥᱮᱭ ᱦᱮᱲᱮ ᱢᱮᱛᱤ ᱫᱮᱠᱷᱟ ᱡᱟᱣᱩᱪᱤ ᱥᱮᱭ᱾ ᱚᱱᱟ ᱫᱚ, ᱚᱱᱟ ᱵᱟᱝᱠᱷᱟᱱ ᱫᱚ ᱵᱚᱨᱚᱯᱷ ᱵᱟᱝ ᱛᱟᱦᱮᱱᱟ᱾ ᱚ ᱦᱚᱸ, ᱚ ᱦᱚᱸ᱾ ᱟᱨ ᱱᱚᱣᱟ ᱛᱟᱵᱚᱱ ᱫᱚ ᱥᱚᱵᱚᱨᱱᱟᱠᱷᱟ ᱜᱟᱰᱟ ᱠᱟᱱᱟ᱾ ᱥᱚᱵᱚᱨᱱᱟᱠᱷᱟ ᱜᱟᱰᱟ ᱞᱤᱧ ᱯᱟᱨᱚᱢᱚᱜ ᱠᱟᱱᱟ᱾ ᱯᱟᱢᱯ ᱨᱮ ᱠᱟᱹᱴᱤᱡ ᱥᱩᱱᱩᱢ ᱞᱤᱧ ᱫᱩᱞᱟᱜ ᱠᱟᱱᱟ ᱞᱟᱞᱟ ᱵᱟᱹᱵᱩᱣᱟᱜ ᱵᱟᱭᱤᱠ ᱨᱮ᱾ ᱯᱷᱟᱭᱱᱟᱞᱤ ᱜᱟᱛᱮ ᱠᱚ, ᱚᱲᱟᱜ ᱥᱮᱴᱮᱨ ᱠᱟᱛᱮ ᱤᱧ ᱱᱤᱛᱚᱜ ᱵᱟᱹᱫᱽ ᱨᱮ ᱢᱤᱱᱟᱹᱧᱟ᱾ ᱡᱟᱛᱨᱟ ᱠᱷᱚᱱᱟᱜ ᱤᱧ ᱦᱮᱡ ᱞᱮᱱᱠᱷᱟᱱ ᱜᱮ ᱤᱧ ᱫᱚ ᱵᱟᱹᱫᱽ ᱠᱟᱹᱴᱤᱡ ᱤᱧ ᱦᱮᱡ ᱧᱚᱜᱚᱜ ᱛᱟᱢᱟ, ᱵᱩᱡᱷᱟᱹᱣ᱾ ᱵᱟᱹᱫᱽ ᱢᱚᱴᱟᱢᱩᱴᱤ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱛᱟᱜᱽᱲᱟ ᱜᱮ ᱦᱩᱭ ᱠᱟᱱᱟ᱾ ᱟᱫᱚ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱱᱟᱥᱮ ᱱᱟᱥᱮ ᱛᱤᱡᱩ ᱠᱚ ᱡᱚᱢᱮᱜᱼᱟ᱾ ᱢᱟᱱᱮ ᱢᱤᱫ ᱫᱷᱟᱣ ᱫᱚ ᱚᱱᱟ ᱫᱟᱱᱟ ᱵᱤᱥᱤᱧ ᱮᱢ ᱞᱮᱫ ᱛᱟᱦᱮᱸᱫ, ᱛᱟᱨᱯᱚᱨᱮ ᱟᱨᱦᱚᱸ ᱱᱤᱛᱚᱜ ᱱᱟᱦᱟᱜ ᱠᱤᱪᱷᱩ ᱠᱤᱪᱷᱩ ᱛᱤᱡᱩ ᱠᱚ ᱧᱮᱞᱚᱜ ᱠᱟᱱᱟ, ᱦᱟᱹᱞᱤ ᱦᱟᱹᱞᱤ ᱠᱚ ᱠᱟᱴᱨᱟᱵ ᱟᱠᱟᱜᱼᱟ᱾ ᱠᱚᱭᱚᱜ ᱟᱹᱪᱩᱨ ᱛᱮᱫᱚ ᱵᱟᱝ ᱧᱮᱞ ᱴᱷᱤᱠᱟᱹᱜ ᱠᱟᱱᱟ, ᱟᱹᱰᱤ ᱫᱷᱮᱭᱟᱱ ᱛᱮᱢ ᱧᱮᱞ ᱞᱮᱱᱟ, ᱱᱟᱥᱮ ᱱᱟᱥᱮ ᱜᱚᱥᱚ ᱠᱚᱜ ᱠᱟᱱᱟ ᱵᱩᱡᱷᱟᱹᱣ᱾ ᱟᱫᱚ ᱚᱨᱵᱚᱡ ᱠᱟᱛᱮᱧ ᱧᱮᱞ ᱠᱮᱜᱼᱟ, ᱵᱟᱝ, ᱛᱤᱡᱩ ᱢᱮᱱᱟᱜ ᱠᱚᱣᱟ᱾ ᱟᱫᱚ ᱚᱱᱟᱛᱮ ᱟᱫᱚᱧ ᱵᱷᱟᱹᱵᱤᱭᱮᱜᱼᱟ ᱨᱟᱱᱤᱧ ᱟᱹᱜᱩᱭᱟ᱾ ᱟᱨ ᱛᱮᱦᱮᱧ ᱢᱟ ᱱᱟᱦᱟᱜ ᱱᱚᱜᱼᱚ ᱱᱚᱛᱮ ᱨᱮ ᱡᱟᱦᱮᱨ ᱢᱮᱱᱟᱜ ᱛᱟᱞᱮᱭᱟ, ᱡᱟᱦᱮᱨ ᱨᱮ ᱥᱟᱹᱲᱤᱢ ᱫᱟᱞᱚᱵ ᱪᱟᱹᱞᱩ ᱟᱠᱟᱱᱟ᱾ ᱟᱨ ᱫᱟᱫᱟᱭ ᱪᱟᱞᱟᱣ ᱟᱠᱟᱱᱟ, ᱵᱟᱹᱵᱩ ᱠᱚ ᱱᱩᱠᱩ ᱠᱚ ᱪᱟᱞᱟᱣ ᱟᱠᱟᱱᱟ᱾ ᱟᱨ ᱤᱧ ᱫᱚ ᱱᱟᱦᱟᱜ ᱜᱟᱯᱟ ᱱᱟᱦᱟᱜ ᱵᱟᱦᱟ ᱞᱮ ᱵᱚᱸᱜᱟᱜᱼᱟ᱾ ᱟᱫᱚ ᱵᱚᱸᱜᱟ ᱢᱮᱞᱟ ᱜᱮ ᱱᱟᱦᱟᱜ ᱢᱮᱱᱟᱜᱼᱟ᱾ ᱟᱞᱮ ᱟᱹᱛᱩ ᱨᱮᱫᱚ ᱱᱟᱦᱟᱜ ᱱᱚᱝᱠᱟ ᱥᱤᱥᱴᱮᱢ, 5 ᱥᱮᱨᱢᱟ ᱨᱮ ᱢᱤᱫ ᱫᱷᱟᱣ ᱠᱚ ᱮᱱᱮᱡᱟ ᱵᱩᱡᱷᱟᱹᱣ᱾ ᱟᱨ ᱵᱟᱝᱠᱷᱟᱱ ᱵᱟᱹᱠᱤ 4 ᱥᱮᱨᱢᱟ ᱫᱚ ᱠᱷᱟᱹᱞᱤ ᱵᱚᱸᱜᱟ ᱢᱮᱞᱟ ᱜᱮ᱾ 5 ᱥᱮᱨᱢᱟ ᱚᱠᱟ ᱥᱮᱨᱢᱟ ᱵᱟᱡᱟᱜᱼᱟ ᱱᱟᱦᱟᱜ, 5 ᱥᱮᱨᱢᱟ, ᱤᱱᱟᱹ ᱥᱮᱨᱢᱟ ᱠᱚ ᱮᱱᱮᱡᱟᱜᱼᱟ ᱱᱟᱦᱟᱜ᱾ ᱟᱫᱚ ᱱᱤᱭᱟᱹ ᱥᱮᱨᱢᱟ ᱫᱚ ᱱᱟᱦᱟᱜ ᱠᱷᱟᱹᱞᱤ ᱵᱚᱸᱜᱟ ᱢᱮᱞᱟ ᱜᱮ᱾ ᱟᱨ ᱱᱚᱜᱼᱚ ᱱᱚᱝᱠᱟ ᱱᱟᱦᱟᱜ ᱱᱚᱰᱮ ᱧᱮᱞ ᱦᱩᱭᱩᱜ ᱠᱟᱱᱟ ᱱᱟᱦᱟᱜ, ᱛᱤᱥᱤᱧ ᱥᱚᱢᱚᱭᱚᱜ ᱠᱟᱱᱟ, ᱧᱮᱞ ᱦᱩᱭᱩᱜ ᱠᱟᱱᱟ ᱛᱤᱥᱤᱧ ᱥᱚᱢᱚᱭᱚᱜ ᱠᱟᱱᱟ, ᱨᱟᱱ ᱟᱹᱜᱩ ᱠᱟᱛᱮ, ᱵᱤᱥ ᱟᱹᱜᱩ ᱠᱟᱛᱮ ᱥᱯᱨᱮ ᱧᱚᱜ ᱦᱩᱭᱩᱜᱼᱟ, ᱛᱤᱡᱩ ᱠᱚ ᱡᱚᱢᱮᱜᱼᱟ᱾ ᱟᱫᱚ ᱱᱤᱛᱚᱜ ᱫᱚ ᱚᱲᱟᱜ ᱥᱮᱫ ᱨᱩᱣᱟᱹᱲ ᱦᱩᱭᱩᱜᱼᱟ᱾ ᱵᱟᱹᱧ ᱫᱟᱹᱛᱟᱹᱱᱤ ᱞᱮᱱ ᱛᱟᱦᱮᱸᱫ, ᱟᱨ ᱫᱟᱹᱛᱟᱹᱱᱤᱧ ᱯᱮᱴᱮᱡ ᱟᱠᱟᱫ ᱫᱟᱹᱧ᱾ ᱱᱤᱛᱚᱜ ᱫᱚ ᱫᱟᱠᱟ ᱠᱟᱹᱴᱤᱡ ᱵᱚᱱ ᱡᱚᱢ ᱧᱚᱜᱟ, ᱫᱟᱜ ᱢᱟᱹᱰᱤ᱾ ᱟᱨ ᱱᱚᱛᱮ ᱛᱟᱵᱚᱱ ᱫᱚ ᱟᱭᱴᱮᱢ ᱛᱟᱵᱚᱱ ᱱᱚᱜᱼᱚ ᱱᱚᱝᱠᱟ, ᱢᱩᱱᱜᱟᱹ ᱠᱷᱟᱰᱟ, ᱯᱩᱨᱟᱹᱭ ᱠᱷᱟᱰᱟ, ᱟᱹᱞᱩ, ᱵᱤᱞᱟᱹᱛᱤ᱾ ᱴᱷᱤᱠ ᱜᱮᱭᱟ, ᱟᱵᱚᱱ ᱡᱚᱢ ᱞᱮᱜᱮ ᱱᱤᱛᱚᱜ ᱫᱚ᱾